ᱢᱟᱱᱮ ᱨᱮ ᱫᱚᱠᱟᱱ ᱨᱮ ᱱᱚᱣᱟ ᱞᱤᱧ ᱦᱟᱛᱟᱣᱮᱜᱼᱟ᱾ ᱱᱚᱰᱮ ᱠᱷᱚᱱ ᱜᱮ ᱡᱟᱣ ᱜᱮᱞᱤᱧ ᱦᱟᱛᱟᱣᱟ᱾ ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱱᱤᱛᱚᱜ ᱥᱮᱛᱟᱜ ᱦᱩᱭᱩᱜ ᱠᱟᱱᱟ᱾ ᱱᱚᱛᱮ ᱠᱷᱚᱱᱟᱜ ᱜᱮ ᱵᱞᱚᱜ ᱥᱴᱟᱨᱴ ᱮᱜᱼᱟ ᱥᱮ, ᱱᱤᱛᱚᱜ ᱠᱷᱚᱱᱟᱜ ᱜᱮ, ᱥᱮᱛᱟᱜ ᱠᱷᱚᱱᱟᱜ ᱜᱮ᱾ ᱟᱨ ᱛᱮᱦᱮᱧᱟᱜ ᱣᱮᱫᱟᱨ ᱪᱮᱫ ᱞᱟᱹᱭ, ᱱᱟᱯᱟᱭ ᱜᱮᱭᱟ, ᱠᱷᱟᱨᱟᱯ ᱜᱮᱭᱟ, ᱞᱮᱠᱤᱱ ᱚᱱᱠᱟ ᱩᱭᱦᱟᱹᱨᱚᱜ ᱠᱟᱱᱟ ᱠᱤ ᱛᱮᱦᱮᱧ ᱠᱷᱚᱱᱟᱜ ᱜᱮ ᱨᱟᱵᱟᱝ ᱫᱤᱱ ᱵᱚᱞᱚᱭᱮᱱ ᱞᱮᱠᱟ ᱵᱩᱡᱷᱟᱹᱜ ᱠᱟᱱᱟ ᱥᱮ, ᱥᱮᱛᱟᱜ ᱨᱮᱭᱟᱲ ᱨᱮᱭᱟᱲ ᱠᱟᱱᱟ, ᱪᱮᱫ ᱞᱮᱠᱟ ᱟᱹᱡᱤᱵ ᱴᱟᱭᱤᱯ ᱵᱩᱡᱷᱟᱹᱜ ᱠᱟᱱᱟ ᱥᱮ᱾ ᱟᱨ ᱯᱩᱨᱟᱹ ᱛᱮᱦᱮᱧᱟᱜ ᱣᱮᱫᱟᱨ ᱫᱚ ᱪᱮᱫ ᱠᱩᱲᱦᱟᱹ ᱠᱩᱲᱦᱟᱹ ᱟᱠᱟᱭ᱾ ᱟᱨ ᱱᱤᱛᱚᱜ ᱛᱚ ᱚᱠᱴᱳᱵᱚᱨ ᱢᱟᱹᱦᱱᱟᱹ ᱵᱚᱞᱚᱱ ᱞᱟᱜᱟᱱᱟᱜ, ᱛᱚ ᱱᱤᱛᱚᱜ ᱠᱷᱚᱱ ᱜᱮ ᱦᱟᱞᱠᱟ ᱦᱟᱞᱠᱟ ᱨᱟᱵᱟᱝᱟ᱾ ᱟᱨ ᱚᱠᱚᱭ ᱠᱚ ᱱᱚᱣᱟ ᱨᱟᱵᱟᱝ ᱫᱤᱱ ᱠᱩᱥᱤᱭᱟᱜᱼᱟ ᱯᱮ, ᱪᱮᱫ ᱞᱮᱠᱟ ᱵᱩᱡᱷᱟᱹᱜᱼᱟ? ᱞᱮᱠᱤᱱ ᱤᱧ ᱫᱚ ᱨᱟᱵᱟᱝ ᱫᱤᱱ ᱫᱚ ᱵᱟᱝ ᱠᱩᱥᱤᱭᱟᱜᱼᱟ᱾ ᱵᱟᱹᱠᱤ ᱫᱤᱱ ᱠᱚ ᱡᱚᱛᱚ ᱵᱮᱥᱴ ᱜᱮᱭᱟ, ᱞᱮᱠᱤᱱ ᱨᱟᱵᱟᱝ ᱫᱤᱱ ᱫᱚ ᱱᱮᱠᱥᱴ᱾ ᱠᱟᱛᱮ ᱨᱟᱵᱟᱝ ᱦᱚᱸ ᱨᱟᱵᱟᱝᱟ, ᱟᱨ ᱩᱯᱚᱨ ᱥᱮ ᱞᱩᱜᱽᱲᱤ ᱠᱚ ᱫᱚᱢᱮ ᱚᱡᱽᱨᱟᱜᱼᱟ ᱨᱟᱵᱟᱝ ᱫᱤᱱ ᱫᱚ᱾ ᱟᱹᱰᱤ ᱥᱚᱠᱛᱚ ᱦᱮᱸ ᱥᱮ, ᱡᱟᱦᱟᱸ ᱢᱤᱫ ᱵᱟᱹᱞᱴᱤ ᱞᱩᱜᱽᱲᱤ ᱥᱟᱯᱷᱟ, ᱚᱱᱟᱨᱮ ᱰᱮᱞᱤ ᱵᱟᱨ ᱵᱟᱹᱞᱴᱤ ᱠᱟᱛᱮ ᱞᱩᱜᱽᱲᱤ ᱥᱟᱯᱷᱟ ᱦᱩᱭᱩᱜᱼᱟ᱾ ᱚᱱᱟ ᱞᱟᱹᱜᱤᱫ ᱨᱟᱵᱟᱝ ᱫᱤᱱ ᱫᱚ ᱤᱧ ᱫᱚ ᱵᱟᱝ ᱠᱩᱥᱤᱭᱟᱜ᱾ ᱩᱱᱠᱩ ᱠᱚ ᱜᱚᱨᱚᱢ ᱫᱤᱱ ᱠᱚ, ᱡᱟᱹᱯᱩᱫ ᱫᱤᱱ ᱠᱚ ᱵᱮᱥ ᱵᱩᱡᱷᱟᱹᱜᱼᱟ ᱥᱮ᱾ ᱵᱟᱝ, ᱫᱤᱱ ᱵᱷᱳᱨ ᱨᱟᱵᱟᱝ ᱛᱟᱦᱮᱱ ᱜᱮᱭᱟ᱾ ᱟᱨ ᱨᱟᱵᱟᱝ ᱨᱟᱵᱟᱝ ᱠᱟᱱᱟ᱾ ᱴᱷᱤᱠ ᱜᱮᱭᱟ, ᱪᱚᱞᱚ ᱱᱤᱛᱚᱜ ᱥᱮᱛᱟᱜ ᱠᱷᱚᱱᱟᱜ ᱜᱮ ᱥᱴᱟᱨᱴᱤᱝ ᱛᱮᱦᱮᱧ ᱫᱚ ᱵᱞᱚᱜ᱾ ᱟᱨ ᱛᱮᱦᱮᱧ ᱪᱮᱫ ᱠᱚ ᱪᱮᱠᱟ ᱦᱩᱭᱩᱜᱼᱟ, ᱱᱤᱛᱚᱜ ᱞᱟᱛᱟᱨ ᱟᱝᱠᱚᱨ ᱯᱚᱨ ᱤᱥᱤᱱ ᱵᱟᱥᱟᱝ ᱨᱮᱜᱮ ᱪᱟᱞᱟᱜ ᱟᱹᱧ ᱱᱟᱦᱟᱜ᱾ ᱟᱨ ᱛᱚᱵᱮ ᱤᱥᱤᱱ ᱵᱟᱥᱟᱝ ᱠᱚ ᱠᱚᱨᱟᱣ ᱦᱩᱭ ᱠᱟᱛᱮ ᱯᱚᱨᱮᱛᱮ ᱧᱮᱞ ᱦᱩᱭᱩᱜᱼᱟ ᱛᱮᱦᱮᱧᱟᱜ ᱵᱞᱚᱜ ᱠᱚ ᱪᱮᱫ ᱞᱮᱠᱟ ᱛᱟᱦᱮᱸ, ᱞᱮᱠᱤᱱ ᱦᱟᱞᱠᱟ ᱯᱷᱩᱞᱠᱟ ᱴᱷᱤᱠ ᱜᱮ ᱛᱟᱦᱮᱱᱟ᱾ ᱴᱷᱤᱠ ᱜᱮᱭᱟ, ᱵᱷᱤᱰᱤᱭᱳ ᱠᱚ ᱢᱟᱲᱟᱝ ᱥᱮᱫ ᱧᱮᱞ ᱯᱮ, ᱵᱞᱚᱜ ᱨᱮᱜᱮ ᱛᱟᱦᱮᱱ ᱯᱮ ᱜᱟᱛᱮ᱾ ᱟᱨ ᱢᱤᱫᱴᱮᱱ ᱡᱤᱱᱤᱥ ᱫᱮᱠᱷᱟᱭ ᱱᱟ, ᱛᱟᱭᱱᱚᱢ ᱥᱮᱫ ᱨᱮ ᱢᱤᱫᱴᱮᱱ ᱟᱹᱰᱤ ᱪᱮᱦᱨᱟ ᱵᱟᱦᱟ ᱠᱟᱱᱟ᱾ ᱟᱨ ᱱᱚᱛᱮ ᱨᱮ ᱫᱮᱠᱷᱟᱭ ᱱᱟ, ᱚᱱᱛᱮ ᱨᱮ ᱠᱤᱪᱷᱩ ᱫᱟᱨᱮ ᱠᱚ ᱛᱟᱞᱮ ᱨᱚᱦᱚᱲᱚᱜ ᱠᱟᱱᱟ, ᱦᱩᱰᱤᱧ ᱦᱩᱰᱤᱧ ᱱᱚᱣᱟ ᱵᱟᱦᱟ ᱵᱟᱜᱟᱱ ᱨᱮ ᱛᱟᱞᱮ᱾ ᱱᱚᱜᱼᱚᱭ ᱛᱮ ᱵᱟᱝ ᱧᱮᱞᱚᱜ ᱠᱟᱱᱟ ᱥᱮ, ᱚᱱᱛᱮ ᱨᱮ ᱫᱚᱢᱮ ᱪᱚᱨᱚᱠ ᱵᱟᱦᱟ ᱠᱟᱱᱟ, ᱵᱮᱠ ᱨᱮ ᱫᱮᱠᱷᱟᱭ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱛᱮ ᱨᱮ ᱪᱷᱳᱴᱟ ᱵᱟᱪᱪᱟ ᱜᱤᱛᱤᱡ ᱟᱠᱟᱱᱟ, ᱵᱟᱭ ᱛᱟᱱᱟ, ᱵᱮᱠ ᱠᱟᱛᱮ ᱫᱮᱠᱷᱟᱭ᱾ ᱦᱮᱡ ᱟᱠᱟᱱᱟ ᱛᱟᱞᱮ ᱥᱮᱛᱟᱜ ᱥᱮᱛᱟᱜ ᱨᱮᱜᱮ ᱟᱡ ᱦᱚᱸ᱾ ᱵᱮᱨᱮᱫ ᱮᱱ ᱠᱷᱟᱱ ᱫᱚᱢ ᱟᱡ ᱦᱚᱸ ᱫᱟᱹᱲ ᱠᱚ ᱫᱟᱹᱲ ᱵᱟᱭ ᱥᱤᱫᱷᱟ᱾ ᱮᱱᱠᱷᱟᱱ ᱫᱚ ᱞᱟᱜᱮ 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 ᱛᱟᱨᱟ ᱟᱬᱜᱚᱱᱟ, ᱨᱩᱴᱤ ᱵᱮᱱᱟᱣ ᱡᱚᱢᱟᱭ᱾ ᱴᱷᱤᱠ ᱜᱮᱭᱟ, ᱱᱚᱰᱮ ᱫᱮᱠᱷᱟᱭ᱾ ᱟᱨ ᱱᱚᱣᱟ ᱱᱟ ᱵᱟᱜᱟᱱ ᱨᱮ ᱥᱮ, ᱦᱚᱯᱚᱱ ᱦᱚᱯᱚᱱ ᱵᱟᱜᱟᱱ ᱨᱮ ᱛᱟᱞᱮ ᱱᱚᱣᱟ ᱨᱚᱦᱚᱲᱚᱜ ᱠᱟᱱᱟ᱾ ᱱᱚᱛᱮ ᱱᱚᱜᱼᱚᱭ ᱜᱷᱟᱸᱜᱽᱨᱟ ᱠᱚ ᱡᱚᱜ ᱠᱟᱱ ᱜᱮᱭᱟ ᱢᱤᱫᱴᱤᱡ ᱵᱟᱨ, ᱞᱮᱠᱤᱱ ᱱᱚᱣᱟ ᱨᱮᱱᱟᱜ ᱫᱟᱨᱮ ᱫᱚ ᱱᱚᱜᱼᱚᱭ ᱨᱚᱦᱚᱲ ᱮᱱᱟ᱾ ᱪᱮᱠᱟ ᱪᱚ ᱨᱚᱦᱚᱲ ᱮᱱᱟ, ᱯᱟᱥᱮ ᱢᱤᱫ ᱫᱤᱱ ᱦᱤᱞᱳᱜ ᱢᱤᱫᱴᱮᱡ ᱟᱭᱳ ᱥᱟᱯᱷᱟ ᱥᱟᱯᱷᱟ ᱠᱮᱫᱼᱟᱭ, ᱛᱚ ᱚᱱᱟ ᱞᱟᱹᱜᱤᱫ ᱨᱚᱦᱚᱲ ᱮᱱᱟ᱾ ᱟᱨ ᱚᱱᱛᱮ ᱦᱚᱸ ᱡᱚᱜ ᱠᱟᱱ ᱜᱮᱭᱟ᱾ ᱟᱨ ᱱᱚᱰᱮ ᱵᱟᱨᱭᱟ ᱯᱮᱭᱟ ᱜᱮ ᱨᱚᱦᱚᱭ ᱟᱠᱟᱫᱼᱟᱭ ᱜᱷᱟᱸᱜᱽᱨᱟ ᱫᱚ᱾ ᱟᱹᱰᱤ ᱠᱤᱪᱷᱩ ᱫᱟᱨᱮ ᱠᱚ ᱢᱮᱱᱟᱜᱼᱟ᱾ ᱟᱨ ᱪᱮᱫ ᱞᱟᱹᱭ ᱢᱮᱥᱮ, ᱱᱚᱰᱮ ᱢᱤᱫ ᱫᱤᱱ ᱥᱟᱯᱷᱟ ᱠᱮᱫᱼᱟ ᱯᱟᱞᱮ, ᱚᱱᱟ ᱞᱟᱹᱜᱤᱫ ᱯᱟᱞᱮ ᱨᱚᱦᱚᱲ ᱮᱱᱟ ᱱᱚᱰᱮ, ᱦᱮᱸ ᱥᱮ᱾ ᱥᱟᱯᱷᱟ ᱠᱮᱫ ᱛᱮ᱾ ᱟᱨ ᱫᱚᱢᱮ ᱠᱤᱪᱷᱩ ᱱᱚᱰᱮ ᱫᱟᱨᱮ ᱠᱚ ᱢᱮᱱᱟᱜᱼᱟ, ᱟᱹᱰᱤ ᱜᱟᱱ᱾ ᱟᱨ ᱡᱟᱹᱥᱛᱤ ᱥᱤᱛᱩᱝ ᱞᱮᱠᱷᱟᱱ ᱥᱮ ᱱᱚᱣᱟ ᱨᱚᱦᱚᱲᱚᱜᱼᱟ ᱥᱮ᱾ ᱪᱮᱫ ᱞᱟᱹᱭ, ᱪᱮᱫ ᱱᱚᱣᱟ ᱵᱟᱹᱞᱩ ᱢᱮᱱᱟᱜᱼᱟ, ᱵᱟᱹᱞᱩ ᱢᱮᱱᱟᱜ ᱛᱮ ᱛᱚ ᱯᱟᱞᱮᱱ ᱨᱚᱦᱚᱲᱚᱜᱼᱟ ᱥᱮ᱾ ᱟᱨ ᱵᱟᱹᱞᱩ ᱢᱮᱱᱟᱜ ᱛᱚ ᱦᱟᱥᱟ ᱛᱮᱭᱟᱨ ᱟᱠᱟᱱᱟ᱾ ᱛᱚ ᱱᱚᱝᱠᱟ ᱡᱟᱹᱯᱩᱫ ᱤᱫᱤ ᱠᱷᱟᱱ ᱫᱚ ᱴᱷᱤᱠ ᱜᱮ ᱛᱟᱦᱮᱱᱟ ᱫᱟᱨᱮ ᱠᱚ᱾ ᱟᱨ ᱛᱤᱱᱟᱹᱜ ᱠᱤᱪᱷᱩ ᱱᱚᱰᱮ ᱫᱟᱨᱮ ᱢᱮᱱᱟᱜᱼᱟ, ᱵᱟᱦᱟ ᱫᱟᱨᱮ, ᱡᱚᱢ ᱫᱟᱨᱮ, ᱪᱮᱫ ᱫᱟᱨᱮ, ᱜᱷᱟᱸᱜᱽᱨᱟ ᱫᱟᱨᱮ, ᱟᱹᱲᱩ ᱫᱟᱨᱮ, ᱱᱚᱜᱼᱚᱭ ᱱᱚᱛᱮ ᱨᱮ ᱫᱮᱠᱷᱟᱧ ᱢᱮᱛᱮ ᱵᱮᱠ ᱠᱟᱛᱮ᱾ ᱟᱨ ᱱᱤᱛᱚᱜ ᱞᱤᱧ ᱢᱟᱨᱠᱮᱴ ᱪᱟᱞᱟᱣ ᱠᱟᱱᱟ, ᱨᱮᱰᱤ ᱦᱩᱭ ᱟᱠᱟᱱᱟᱞᱤᱧ᱾ ᱟᱨ ᱱᱚᱜᱼᱚᱭ ᱥᱚᱝᱥᱟᱨ ᱜᱮ ᱨᱮᱰᱤ ᱦᱩᱭ ᱟᱠᱟᱱᱟ᱾ ᱦᱳᱭ, ᱱᱚᱛᱮ ᱠᱚᱭᱚᱜ ᱢᱮ᱾ ᱱᱚᱜᱼᱚᱭ ᱱᱚᱝᱠᱟᱧ ᱪᱚᱴᱠᱤ ᱟᱠᱟᱱᱟ᱾ ᱟᱨ ᱵᱟᱨ ᱞᱮ ᱪᱟᱞᱟᱜ ᱠᱟᱱᱟ ᱢᱟᱹᱥᱤ᱾ ᱟᱨ ᱱᱩᱭ ᱱᱤᱛᱚᱜ ᱥᱠᱩᱞ ᱠᱷᱚᱱ ᱦᱮᱡ ᱮᱱᱟᱭ᱾ ᱱᱤᱛᱚᱜ ᱜᱮ ᱪᱷᱩᱴᱤ ᱠᱟᱱᱟᱭ, ᱪᱟᱞᱟᱜ ᱟᱹᱧ᱾ ᱟᱨ ᱡᱚᱞᱫᱤ ᱴᱤᱭᱩᱥᱚᱱ ᱪᱟᱞᱟᱜ ᱢᱮ᱾ ᱪᱟᱞᱟᱜ ᱠᱟᱱᱟᱭᱟ᱾ ᱪᱟᱞᱟᱜ᱾ ᱰᱤᱠᱩᱰᱤ, ᱰᱤᱠᱩᱰᱤ᱾ ᱵᱟᱹᱱᱩᱭ? ᱦᱚᱸ᱾ ᱡᱚᱞᱟ ᱫᱚᱞᱟ ᱤᱫᱤ ऊपर से देख। ले। ᱪᱟᱞᱟᱜ ᱞᱟᱹᱜᱤᱫ ᱞᱮᱴᱚᱜ ᱠᱟᱱᱟ ᱱᱟᱜ᱾ ᱞᱮᱴᱚᱜ ᱱᱟᱜ᱾ ᱟᱨ ᱤᱧ ᱫᱚ ᱠᱟᱹᱡ ᱡᱚᱢᱮ᱾ ᱤᱧ ᱫᱚ ᱠᱷᱤᱨᱟᱧ ᱡᱚᱢᱮᱜᱼᱟ ᱦᱚᱲᱢᱚ ᱴᱷᱟᱱᱰᱟ ᱞᱟᱹᱜᱤᱫ᱾ ᱱᱚᱣᱟ ᱫᱚ ᱥᱮᱦᱟᱛ ᱞᱟᱹᱜᱤᱫ ᱠᱚ ᱡᱚᱢᱟ, ᱡᱟᱦᱟᱸᱭᱟᱜ ᱦᱚᱲᱢᱚ ᱜᱚᱨᱚᱢᱚᱜᱼᱟ, ᱱᱚᱣᱟ ᱠᱚ ᱡᱚᱢᱟ᱾ ᱮᱱᱠᱷᱟᱱ ᱦᱚᱲᱢᱚ ᱴᱷᱟᱱᱰᱟᱜᱼᱟ᱾ ᱟᱨ ᱤᱧ ᱫᱚ ᱦᱩᱭᱱᱟ ᱠᱚ᱾ ᱦᱮᱞᱳ᱾ ᱫᱟᱫᱟ ᱫᱚ ᱡᱚᱣᱟᱜ ᱟᱠᱟᱱᱟ᱾ ᱩᱱᱤ ᱫᱚ ᱵᱟᱭ ᱨᱚᱲ ᱠᱟᱱᱟᱭ᱾ ᱩᱱᱤ ᱫᱚ ᱛᱟᱦᱞᱮ ᱰᱟᱠᱛᱚᱨ ᱠᱟᱱᱟᱭ, ᱡᱟᱦᱟᱸᱭᱟᱜ ᱰᱟᱴᱟ ᱠᱚ ᱛᱟᱯᱮ ᱰᱷᱤᱞᱟᱹᱜᱼᱟ᱾ ᱡᱚᱣᱟᱜ ᱠᱟᱯᱮᱭᱟᱭ᱾ ᱡᱚᱣᱟᱜ ᱠᱟᱯᱮᱭᱟᱭ᱾ ᱟᱨ ᱱᱤᱛᱚᱜ ᱟᱢ ᱚᱠᱚᱭ ᱜᱮ? ᱢᱟ, ᱟᱢ ᱠᱚᱭᱚᱜ ᱢᱮ, ᱤᱧ ᱡᱚᱣᱟᱜ ᱠᱟᱹᱫᱤᱧᱟ ᱩᱱᱤ ᱰᱟᱠᱛᱚᱨ᱾ ᱢᱟ᱾ ᱤᱧ ᱟᱭ ᱡᱚᱣᱟᱜ ᱠᱟᱱ᱾ ᱟᱨ ᱟᱹᱞᱤᱧ ᱯᱷᱩᱞᱡᱷᱩᱨᱤ ᱢᱟᱨᱠᱮᱴ ᱞᱤᱧ ᱦᱮᱡ ᱠᱟᱱᱟ, ᱱᱚᱜᱼᱚᱭ ᱛᱟᱞᱮ, ᱦᱮᱸ? ᱫᱮᱞᱟ᱾ ᱯᱷᱩᱞᱡᱷᱩᱨᱤ ᱢᱟᱨᱠᱮᱴ ᱞᱤᱧ ᱦᱮᱡ ᱟᱠᱟᱱᱟ᱾ ᱱᱚᱰᱮ 100 ᱴᱟᱠᱟ ᱜᱮ, ᱦᱮᱸ? ᱟᱨ ᱧᱮᱞ ᱢᱮ, ᱰᱨᱮᱥ ᱪᱮᱫ ᱞᱮᱠᱟ ᱪᱚᱭᱮᱥ ᱵᱟᱲᱟᱭᱮᱫᱼᱟ᱾ ᱦᱳᱭ, ᱱᱚᱝᱠᱟᱱᱟᱜ᱾ ᱢᱟ, ᱟᱯᱮ ᱵᱟᱝ ᱧᱮᱞᱚᱜ ᱠᱟᱱᱟ? ᱟᱪᱪᱷᱟ, ᱱᱚᱜᱼᱚ ᱱᱟ ᱵᱮᱜᱽ ᱠᱚ ᱡᱤᱱᱤᱥ ᱧᱮᱞ ᱞᱟᱛᱟᱨ ᱨᱮᱱᱟᱜ ᱤᱭᱟᱹ ᱢᱮᱱᱟᱜᱼᱟ, ᱦᱳᱭ᱾ पैसे वो कहाँ से माप रहा हो? यहाँ से मापिए। पाइप का देखिए तो। तीन मंडी लाया था, ये थोड़ा बहुत बचा। चुन्नी आता है, चुन्नी। इसको दे दो। और बोलिए। नहीं, इसी को बोला। एकदम आखिरी 110। आखिरी दाम, इसे तो बहुत बड़ा साइज, बहुत बड़ा। ये दुपट्टा। ओ, ठीक है। ये मिलता ही नहीं है, बहुत बहुत दिन बाद मिला, पूरा खत्म हो गया। अच्छा, हम मुंह का चेंज व्हाइट में है ना, व्हाइट और ब्लैक मैचिंग हो रहा है। ठीक है, कोई बात नहीं। ᱥᱚᱵᱽᱡᱤ ᱢᱟᱨᱠᱮᱴ ᱞᱮᱠᱟ ᱜᱮ 100 ᱨᱩᱯᱤᱭᱟᱹ ᱛᱮ ᱱᱚᱰᱮ ᱤᱭᱟᱹ ᱢᱮᱠᱥᱤ ᱧᱟᱢᱚᱜᱼᱟ᱾ ᱡᱚᱛᱚ 100 ᱨᱩᱯᱤᱭᱟᱹ, ᱱᱚᱰᱮ ᱡᱟᱦᱟᱸ ᱢᱮᱱᱟᱜᱼᱟ, ᱡᱚᱛᱚ 100 ᱨᱩᱯᱤᱭᱟᱹ᱾ ᱱᱚᱣᱟ ᱠᱷᱚᱱ ᱤᱧ ᱦᱟᱛᱟᱣ ᱠᱟᱫ ᱫᱚ ᱵᱟᱵᱟ ᱨᱮᱭᱟ᱾ ᱟᱨ ᱤᱧ ᱦᱟᱛᱟᱣ ᱠᱟᱫ ᱞᱮ᱾ ᱯᱷᱩᱞᱡᱷᱩᱨᱤ ᱢᱟᱨᱠᱮᱴ ᱞᱤᱧ ᱵᱚᱞᱚ ᱟᱠᱟᱱᱟ, ᱱᱚᱜᱼᱚᱭ ᱩᱫ ᱞᱤᱧ ᱱᱚᱣᱟ ᱩᱫ ᱜᱮ ᱥᱮ? ᱮᱢᱮᱱ ᱞᱮᱫ ᱛᱟᱦᱮᱱᱟ ᱥᱮ ᱱᱚᱣᱟ ᱨᱮᱜᱮ? ᱦᱮᱸ? ᱱᱚᱣᱟ ᱜᱮ ᱥᱮ ᱮᱢᱮᱱ ᱞᱮᱫ ᱛᱟᱦᱮᱱᱟ? ᱦᱳᱭ, ᱦᱳᱭ, ᱦᱳᱭ᱾ ᱦᱟᱯᱮ, ᱪᱮᱫ ᱞᱮᱠᱟ? ᱩᱫ ᱫᱚ ᱵᱟᱞᱟᱝ ᱴᱷᱤᱠᱟᱹ ᱟᱠᱟᱫ, ᱩᱫ ᱧᱩ᱾ ᱦᱟᱯᱮ, ᱟᱭᱳ ᱨᱮ ᱞᱟᱹᱭᱮᱫᱼᱟᱭ ᱪᱮᱫ? ᱡᱚᱛᱚ ᱜᱮ ᱚᱱᱠᱟ ᱜᱮ ᱧᱮᱞᱚᱜ ᱠᱟᱱᱟ ᱥᱮ? ᱦᱟᱯᱮ᱾ ᱪᱮᱫ ᱪᱷᱟᱹᱛᱩ ᱞᱟᱹᱭᱟ ᱠᱚ ᱱᱚᱣᱟ ᱫᱚ? ᱵᱩᱨᱩ ᱩᱫ᱾ ᱵᱩᱨᱩ ᱩᱫ? ᱦᱳᱭ᱾ 20 ᱴᱟᱠᱟ ᱠᱟᱛᱮ? 20 ᱴᱟᱠᱟ ᱠᱟᱛᱮ᱾ ᱢᱤᱫ ᱯᱩᱲᱟᱹ ᱨᱮ ᱥᱮ? ᱦᱳᱭ, ᱱᱤᱭᱟᱹ ᱵᱟᱨᱭᱟ ᱮᱢᱚᱜ ᱵᱤᱱ᱾ ᱟᱹᱞᱤᱧ ᱫᱚ ᱩᱫ ᱠᱤᱨᱤᱧ ᱵᱟᱹᱞᱤᱧ ᱵᱟᱲᱟᱭᱟ, ᱩᱫ ᱞᱤᱧ ᱦᱟᱛᱟᱣᱟ᱾ ᱵᱩᱨᱩ ᱞᱟᱹᱭᱟᱠᱚ ᱱᱚᱣᱟ᱾ ᱟᱨ ᱱᱚᱣᱟ ᱫᱚ ᱜᱤᱛᱤᱞ ᱪᱷᱟᱹᱛᱩ, ᱦᱮᱸ ᱥᱮ? ᱚᱱᱟ ᱫᱚ 50 ᱴᱟᱠᱟ᱾ 50 ᱴᱟᱠᱟ᱾ ᱱᱚᱣᱟ ᱜᱤᱛᱤᱞ ᱪᱷᱟᱹᱛᱩ 50 ᱴᱟᱠᱟ᱾ ᱫᱚᱢᱮ ᱫᱟᱢ ᱟᱠᱟᱱ ᱩᱫ ᱜᱮ, ᱦᱮᱸ ᱥᱮ? ᱟᱨ ᱱᱚᱜᱼᱚᱭ 40 ᱴᱟᱠᱟ ᱩᱫ ᱞᱤᱧ ᱦᱟᱛᱟᱣ ᱠᱮᱜᱼᱟ᱾ ᱦᱳᱭ᱾ ᱚᱱᱟ ᱡᱟᱹᱠᱤᱴ ᱱᱚᱜᱼᱚᱭ ᱛᱚ ᱱᱚᱰᱮ ᱡᱟᱹᱠᱤᱴ ᱧᱟᱢᱚᱜᱼᱟ, ᱡᱟᱹᱠᱤᱴ ᱚᱠᱟᱨᱮ ᱧᱟᱢᱚᱜᱼᱟ ᱞᱟᱹᱭᱟᱢ? ᱦᱳᱭ, ᱱᱚᱰᱮ ᱠᱷᱟᱡ᱾ ᱢᱟ, ᱚᱪᱚᱜ ᱠᱟᱛᱮ ᱧᱮᱞ ᱢᱮ᱾ ᱡᱟᱹᱠᱤᱴ ᱞᱤᱧ ᱵᱟᱪᱷᱟᱣᱮᱫᱼᱟ ᱱᱚᱰᱮ᱾ ᱟᱹᱰᱤ ᱞᱟᱹᱭᱟᱹᱧ ᱠᱟᱱᱟ ᱱᱚᱛᱮ᱾ ᱤᱭᱟᱹ ᱦᱟᱞᱠᱟ ᱫᱚ ᱯᱷᱤᱴᱤᱝ ᱦᱩᱭ ᱟᱹᱵᱤᱱ ᱜᱮᱭᱟ᱾ ᱟᱨ 5 ᱴᱟᱠᱟ ᱡᱟᱹᱥᱛᱤ ᱜᱮᱭᱟ, ᱛᱤᱨᱮ ᱚᱲᱮᱡ ᱫᱚ᱾ ᱦᱟᱱᱮ ᱰᱤᱡᱟᱭᱤᱱ ᱣᱟᱞᱟ ᱚᱰᱚᱠᱟᱜ ᱢᱮ, ᱦᱟᱱᱮ ᱠᱟᱹᱴᱤᱡ᱾ ᱦᱳᱭ ᱛᱚ, ᱚᱱᱟ ᱫᱚ ᱜᱳᱞ ᱜᱮᱭᱟ᱾ ᱦᱟᱱᱮ ᱦᱟᱱᱛᱮ, ᱦᱟᱱᱮ ᱜᱨᱤᱱ ᱣᱟᱞᱟ᱾ ᱟᱫᱚ ᱜᱨᱤᱱ ᱫᱚ ᱵᱟᱹᱧ ᱠᱩᱥᱤᱭᱟᱜ ᱠᱟᱱᱟ, ᱱᱚᱣᱟ ᱱᱚᱝᱠᱟᱱᱟᱜ ᱥᱟᱹᱲᱤᱧ ᱫᱟᱹᱧ ᱫᱚ᱾ ᱦᱮᱸ? ᱱᱚᱝᱠᱟᱱᱟᱜ ᱥᱟᱹᱲᱤ ᱛᱟᱹᱧ ᱢᱮᱱᱟᱭᱟ᱾ ᱟᱪᱪᱷᱟ, ᱛᱟᱭᱱᱚᱢ ᱥᱮᱫ ᱰᱤᱡᱟᱭᱤᱱ ᱣᱟᱞᱟ ᱵᱟᱹᱱᱩᱜ ᱟᱱᱟ? ᱦᱳᱭ, ᱱᱚᱣᱟ ᱨᱮ ᱠᱷᱟᱱ ᱰᱤᱡᱟᱭᱤᱱ ᱟᱨ ᱱᱚᱣᱟ ᱨᱮ? ᱱᱚᱣᱟ ᱨᱮ ᱢᱮᱱᱟᱜ ᱰᱤᱡᱟᱭᱤᱱ ᱠᱚᱫᱚ ᱱᱟᱦᱟᱜ ᱰᱷᱮᱨ ᱰᱤᱡᱟᱭᱤᱱ᱾ ᱚᱱᱠᱟᱱᱟᱜ ᱫᱚ ᱵᱟᱝ ᱜᱮ, ᱢᱮᱱᱤᱧ ᱠᱟᱱᱟ᱾ ᱱᱚᱣᱟ ᱫᱚ ᱛᱤᱱᱟᱹᱜ? 160 ᱴᱟᱠᱟ᱾ ᱩᱱᱤ ᱠᱩᱲᱤ ᱛᱟᱞᱟ ᱛᱤᱱᱟᱹᱜ ᱦᱟᱛᱟᱣᱮᱫ ᱠᱚᱣᱟᱭ? ᱦᱮᱸ᱾ ᱞᱟᱛᱟᱨ ᱧᱚᱜ ᱢᱮ, ᱞᱟᱛᱟᱨ ᱢᱮ᱾ ᱦᱳᱭ᱾ ᱚᱱᱟ ᱠᱚ ᱦᱟᱛᱟᱣ ᱠᱟᱱᱟ᱾ ᱛᱤᱱᱟᱹᱜ ᱦᱟᱛᱟᱣ ᱠᱟᱱᱟ? 100? ᱚᱱᱟ 20 ᱨᱩᱯᱤᱭᱟ᱾ ᱚᱱᱟ 90 ᱨᱩᱯᱤᱭᱟ᱾ ᱱᱩᱭ ᱛᱟᱨᱟ ᱱᱩᱭ ᱦᱟᱛᱟᱣ ᱠᱟᱱᱟ᱾ ᱚᱱᱟ ᱴᱷᱤᱠ ᱜᱮᱭᱟ᱾ ᱦᱮᱸ᱾ चाहिए वाला? बेटी आ रहा है। हाँ, ठीक है। अच्छा, जैकेट बंद करना। जैकेट नहीं है? जैकेट है दीदा। ᱚᱱᱟ ᱫᱚ ᱡᱚᱲᱟ᱾ ᱱᱚᱰᱮ ᱠᱷᱚᱱ ᱜᱮ ᱡᱟᱵ ᱞᱤᱧ ᱦᱟᱛᱟᱣ᱾ ᱵᱷᱟᱭᱟ ᱵᱞᱚᱜ ᱵᱟᱱᱟᱣ ᱨᱮ᱾ ᱩᱱᱤ ᱫᱟᱫᱟ ᱦᱚᱲ ᱫᱚ ᱟᱹᱰᱤ ᱱᱟᱯᱟᱭᱟ᱾ ᱟᱨ ᱱᱚᱰᱮ ᱠᱷᱚᱱ ᱜᱮ ᱡᱟ ᱜᱮᱞᱤᱧ ᱦᱟᱛᱟᱣᱟ, ᱟᱹᱰᱤ ᱜᱟᱱ ᱥᱟᱢᱟᱱ ᱦᱟᱛᱟᱣ ᱠᱮᱫᱟ᱾ ᱫᱚᱢᱮ ᱵᱮᱥ ᱵᱮᱥ ᱫᱟᱢ ᱛᱮ ᱮᱢᱚᱜ ᱟᱭ᱾ ᱪᱚᱞᱚ ᱛᱚᱵᱮ ᱱᱤᱛᱚᱜ ᱟᱹᱰᱤ ᱜᱟᱱ ᱢᱚᱱᱮ ᱨᱮ ᱫᱚᱠᱟᱱ ᱛᱤᱱᱟᱹᱜ ᱨᱮ ᱥᱟᱢᱟᱱ ᱤᱧ ᱦᱟᱛᱟᱣᱟ? ᱱᱚᱣᱟ ᱠᱟᱡᱚᱞ ᱞᱟᱜᱟᱣ ᱯᱮ, ᱟᱹᱰᱤ ᱱᱟᱯᱟᱭ ᱢᱮᱫ ᱧᱮᱞᱚᱜᱼᱟ᱾ ᱟᱨ ᱱᱚᱣᱟ ᱞᱟᱜᱟᱣ ᱠᱟᱛᱮ ᱫᱚ ᱯᱩᱨᱟᱹ ᱯᱷᱮᱥ ᱜᱞᱳ ᱜᱞᱳ ᱧᱮᱞᱚᱜᱼᱟ᱾ ᱱᱚᱣᱟ ᱫᱚ ᱯᱷᱮᱥ ᱯᱩᱨᱟᱹ ᱜᱞᱳ ᱜᱞᱳ ᱧᱮᱞᱚᱜᱼᱟ, ᱯᱩᱨᱟᱹ ᱜᱳᱨᱤ ᱜᱳᱨᱤ᱾ ᱦᱮᱸᱫᱮ ᱦᱚᱲ ᱦᱚᱸ ᱯᱩᱨᱟᱹ ᱮᱥᱮᱞᱚᱜ ᱠᱟᱱᱟ᱾ ᱟᱪᱪᱷᱟ, ᱮᱱᱠᱷᱟᱱ ᱢᱟ ᱤᱭᱟᱹ ᱮᱥᱮᱞ ᱫᱚ ᱵᱟᱝ᱾ ᱟᱨ ᱱᱚᱣᱟ ᱵᱟᱦᱟ ᱞᱟᱜᱟᱣ ᱛᱮᱢᱟ ᱟᱨᱦᱚᱸ ᱱᱟᱯᱟᱭ ᱜᱮ ᱧᱮᱧᱮᱞᱟ ᱱᱚᱣᱟ ᱯᱟᱣᱰᱟᱨ᱾ 6:30 ᱜᱟᱱ ᱥᱟᱰᱮ ᱠᱟᱱᱟ᱾ ᱟᱨ ᱛᱤᱱᱟᱹᱜ ᱥᱚᱠᱛᱚ ᱧᱤᱫᱟᱹᱭᱮᱱᱟ, ᱫᱚᱢᱮ ᱥᱚᱠᱛᱚ ᱜᱮ ᱧᱤᱫᱟᱹᱭᱮᱱᱟ, ᱢᱟᱨᱠᱮᱴ ᱠᱷᱚᱱ ᱨᱩᱣᱟᱹᱲ ᱦᱩᱭᱩᱜ ᱠᱟᱱᱟ ᱱᱤᱛᱚᱜ᱾ ᱪᱚᱞᱚ ᱡᱷᱤᱡ ᱢᱮ᱾ ᱡᱷᱤᱡ ᱢᱮ᱾ ᱪᱷᱟᱛ ᱨᱮ ᱤᱭᱟᱹ ᱠᱟᱜᱼᱟ ᱥᱮ? ᱵᱟᱹᱞᱤ ᱨᱮ᱾ ᱢᱟ, ᱱᱤᱛᱚᱜ ᱵᱟᱹᱛᱤᱧ ᱵᱮᱱ ᱨᱟᱠᱟᱵ ᱞᱮᱜᱮ᱾ কা বাচ্চা? হ্যাঁ। কি ছোলা? তুই কি খাচ্ছিস? ᱟᱢᱟᱜ ᱥᱤᱵᱤᱞ ᱡᱤᱱᱤᱥ ᱛᱟᱢ᱾ ᱳ ᱵᱟᱵᱟ᱾ ᱱᱩᱠᱤᱱ ᱡᱚᱢ ᱩᱫ ᱫᱟᱛᱟ ᱵᱟᱹᱞᱤᱧ ᱵᱟᱲᱟᱭ ᱪᱮᱫ ᱩᱫ ᱠᱚᱞᱤᱧ ᱟᱹᱜᱩ ᱟᱠᱟᱫᱟ᱾ ᱤᱧ ᱛᱷᱚᱲᱤ ᱵᱟᱲᱟᱭ ᱪᱮᱫ ᱢᱚᱛᱟᱢ ᱩᱫ ᱫᱚ ᱡᱚᱢ ᱠᱮᱭᱟ᱾ ᱚᱱᱟ ᱩᱫ ᱫᱚ ᱵᱟᱹᱱᱩᱜᱼᱟ, ᱜᱤᱛᱤᱞ ᱩᱫ ᱦᱮᱱᱟᱜᱼᱟ 50 ᱴᱟᱠᱟ ᱠᱤᱞᱳ᱾ ᱪᱮᱫ ᱞᱟᱹᱜᱤᱫ ᱠᱤᱱ ᱡᱟᱹᱯᱤᱫ ᱠᱮᱭᱟ? ᱟᱨ ᱱᱩᱠᱩ ᱡᱚᱛᱚ ᱠᱚ ᱡᱟᱹᱯᱤᱫ ᱟᱠᱟᱫ᱾ ᱵᱟᱠᱚ ᱡᱟᱹᱯᱤᱫ ᱠᱮᱭᱟ᱾ ᱟᱨ ᱪᱷᱳᱴᱟ ᱵᱟᱪᱪᱟ ᱨᱩᱴᱤ ᱡᱚᱢᱟᱭ᱾ ᱪᱮᱫ ᱡᱚᱢᱟᱢ? ᱨᱩᱴᱤ᱾ ᱜᱮᱛᱚᱢ ᱟᱹᱜᱩ ᱠᱮᱭᱟ ᱦᱩᱱᱟᱹᱝ᱾ 50 ᱴᱟᱠᱟ? ᱟᱨ ᱱᱚᱣᱟ ᱫᱚ? ᱱᱚᱣᱟ ᱛᱤᱱᱟᱹᱜ? 250 ᱥᱮ? ᱯᱞᱟᱡᱳ? 250᱾ ᱟᱨ ᱰᱤᱡᱟᱭᱤᱱ ᱜᱮ ᱫᱚ ᱚᱱᱟ ᱞᱟᱜᱟᱜᱼᱟ᱾ ᱟᱨ ᱯᱩᱨᱟᱹ 1500 ᱩᱴᱷᱟᱹᱣ ᱤᱫᱤ ᱠᱮᱜᱼᱟ ᱱᱚᱰᱮ ᱜᱮ᱾ 1000 ᱨᱩᱯᱤᱭᱟ ᱜᱟᱱ ᱫᱚ ᱠᱷᱚᱨᱪᱟ ᱞᱮᱫᱟ᱾ ᱩᱱᱟᱹᱜ ᱰᱷᱮᱨ ᱥᱟᱢᱟᱱ ᱫᱚ᱾ 1000 ᱨᱩᱯᱤᱭᱟ ᱜᱟᱱ ᱫᱚ ᱠᱷᱚᱨᱪᱟ ᱞᱮᱫᱟ᱾ ᱟᱨ ᱢᱟ ᱪᱟᱞᱟᱜ ᱢᱮ, ᱛᱤᱥ ᱦᱚᱸ ᱟᱞᱚᱢ ᱪᱟᱞᱟᱣ ᱵᱟᱲᱟᱜᱼᱟ᱾ ᱚᱲᱟᱜ ᱠᱷᱚᱱ ᱜᱮ ᱟᱞᱚᱢ ᱚᱰᱚᱠᱚᱜᱼᱟ, ᱯᱩᱭᱥᱟᱹ ᱜᱮ ᱵᱟᱭ ᱪᱟᱵᱟᱜᱼᱟ᱾ ᱡᱚᱛᱚ ᱱᱤᱛᱚᱜ ᱪᱮᱫ ᱦᱚᱸ 1000 ᱠᱷᱚᱱᱟᱜ ᱠᱚᱢ ᱫᱚ ᱵᱟᱝ᱾ ᱱᱚᱛᱮ ᱨᱮ ᱩᱫ ᱢᱮᱱᱟᱜᱼᱟ, ᱵᱟᱥ ᱢᱮᱱᱟᱜᱼᱟ᱾ ᱛᱚ 10,000 ᱨᱩᱯᱤᱭᱟ ᱪᱟᱵᱟᱭᱮᱱᱟ᱾ ᱢᱤᱫᱴᱤᱡ ᱥᱟᱢᱟᱱ ᱦᱟᱛᱟᱣ ᱪᱟᱞᱟᱣ ᱠᱟᱱᱟ ᱛᱚ 1000 ᱨᱩᱯᱤᱭᱟ ᱪᱟᱵᱟᱭᱮᱱᱟ᱾ 1000 ᱠᱷᱚᱱᱟᱜ ᱞᱟᱛᱟᱨ ᱫᱚ ᱵᱟᱭ ᱦᱤᱡᱩᱜᱼᱟ᱾ ᱫᱳᱯᱟᱴᱴᱟ᱾ ᱱᱚᱣᱟ ᱜᱮ 65 ᱴᱟᱠᱟ᱾ ᱵᱚᱰᱟ᱾ 100 ᱨᱩᱯᱤᱭᱟ᱾ 100 ᱴᱟᱠᱟ᱾ ᱚᱱᱟ ᱠᱤ ᱱᱮᱛᱟᱨ ᱯᱟᱴ ᱨᱚᱠᱚ ᱫᱚ ᱵᱟᱹᱧ ᱚᱡᱚᱜ ᱜᱮᱭᱟ᱾ ᱟᱫᱚ ᱥᱤᱛᱩᱝ ᱠᱚᱨᱮ ᱞᱮ ᱚᱰᱚᱠᱚᱜ ᱫᱚ, ᱥᱟᱨᱟ ᱠᱷᱚᱱ ᱪᱟᱯᱟᱞ ᱪᱟᱯᱟᱞ᱾ ᱪᱮᱫ ᱫᱚ ᱵᱟᱭ ᱠᱷᱟᱨᱟᱯ᱾ ᱛᱟᱦᱞᱮ ᱥᱮᱫᱟᱭ ᱦᱚᱲ ᱱᱟᱲᱠᱳᱞ ᱦᱟᱛᱮ, ᱤᱭᱟᱹ ᱦᱟᱛᱮ ᱜᱚᱴᱟ ᱫᱩᱱᱤᱭᱟᱹ ᱠᱚ ᱠᱟᱹᱢᱤᱭᱟ ᱠᱚ᱾ ᱚᱱᱟ ᱫᱚ ᱢᱚᱱᱮ ᱨᱮᱱᱟᱜ ᱤᱭᱟᱹ ᱠᱟᱱᱟ ᱠᱤ ᱯᱨᱚᱰᱟᱠᱴ ᱢᱮᱱᱟᱜ ᱠᱷᱟᱱ ᱫᱚ ᱟᱢ ᱟᱨᱦᱚᱸ ᱵᱮᱥᱮᱢ ᱧᱮᱞᱚᱜᱼᱟ᱾ ᱟᱪᱪᱷᱟ᱾ ᱛᱚ ᱤᱧᱟᱹᱜ ᱥᱟᱢᱵᱩ ᱛᱤᱱᱟᱹᱜ ᱦᱩᱭᱩᱜᱼᱟ? ᱚᱱᱟ ᱛᱤᱱᱟᱹᱜ ᱦᱩᱭᱩᱜᱼᱟ? ᱚᱱᱟ ᱜᱮᱛᱚ ᱢᱮᱱᱮᱫ ᱠᱟᱹᱱᱟᱹᱧ᱾ ᱦᱟᱨ ᱢᱟᱹᱦᱤᱱᱟ 1000 ᱴᱟᱠᱟ᱾ ᱚᱱᱟ ᱢᱤᱫ ᱦᱚᱲ ᱨᱮᱜᱮ 1000 ᱴᱟᱠᱟ ᱞᱟᱜᱟᱜᱼᱟ᱾ ᱡᱚᱠᱷᱚᱱ ᱤᱧ ᱜᱮ ᱢᱟᱥᱮ ᱱᱟ 500 ᱴᱟᱠᱟ ᱯᱟᱣᱰᱟᱨ ᱤᱧ ᱞᱟᱜᱟᱣᱟ᱾ ᱚᱱᱟ ᱫᱮᱠᱷᱟᱣ ᱢᱮ, ᱚᱱᱟ ᱪᱮᱫ ᱠᱟᱱᱟ? 500 ᱴᱟᱠᱟ᱾ ᱫᱮᱠᱷᱟᱣ ᱢᱮ, ᱚᱱᱟ ᱪᱮᱫ ᱠᱟᱱᱟ? ᱱᱩᱭ᱾ ᱱᱚᱣᱟ ᱫᱮᱠᱷᱟᱣ ᱢᱮ, ᱚᱱᱟ ᱪᱮᱫ ᱠᱟᱱᱟ? ᱱᱩᱭ ᱫᱚ ᱫᱩᱯᱟᱴᱴᱟ ᱠᱟᱱᱟᱭ᱾ ᱚᱱᱟ ᱫᱩᱯᱟᱴᱴᱟ᱾ 200 ᱥᱮ 300? 200 ᱴᱟᱠᱟ᱾ ᱚᱱᱟ 200 ᱴᱟᱠᱟ᱾ 200 ᱴᱟᱠᱟ ᱢᱟ᱾ 200 ᱴᱟᱠᱟ᱾ ᱢᱟᱲᱟᱝ ᱱᱚᱣᱟ 60-70 ᱨᱩᱯᱤᱭᱟ ᱛᱮ ᱧᱟᱢᱚᱜᱼᱟ ᱛᱟᱭ ᱫᱩᱯᱟᱴᱴᱟ᱾ 200 ᱴᱟᱠᱟ ᱢᱟ᱾ 200 ᱴᱟᱠᱟ᱾ ᱱᱚᱣᱟ ᱱᱤᱠᱟᱹ ᱱᱚᱰᱮᱢ ᱜᱚᱜ ᱠᱟᱜᱼᱟ, 200 ᱨᱩᱯᱤᱭᱟ ᱨᱮᱱᱟᱜ᱾ ᱦᱳᱭ, ᱢᱟ, ᱟᱭᱳ᱾ ᱫᱩᱯᱟᱴᱴᱟ ᱠᱟᱱᱟ᱾ ᱟᱴᱮ ᱫᱚ ᱵᱟᱠᱚ ᱟᱴᱮ ᱫᱟ, ᱱᱚᱣᱟ ᱫᱚ ᱩᱲᱱᱤ ᱟᱠᱚ᱾ ᱦᱳᱭ᱾ ᱥᱟᱨᱮ ᱡᱚᱠᱷᱟ ᱡᱟᱜᱮ ᱨᱮᱱᱟᱜ ᱤᱧ ᱧᱮᱞᱟ᱾ ᱫᱩᱯᱟᱴᱴᱟ᱾ 200 ᱨᱩᱯᱤᱭᱟ ᱨᱮᱱᱟᱜ 200 ᱴᱟᱠᱟ᱾ ᱦᱟᱛᱟᱭᱟᱢ᱾ ᱱᱚᱣᱟ ᱢᱟᱱᱮ ᱡᱤᱱᱥ ᱢᱚᱥᱞᱟ ᱦᱚᱸ ᱦᱚᱨᱚᱜ ᱫᱟᱲᱮᱭᱟᱜᱼᱟ᱾ ᱱᱚᱣᱟ ᱯᱟᱨᱫᱟ ᱦᱚᱸᱢ ᱵᱮᱱᱟᱣ ᱫᱟᱲᱮᱭᱟᱜᱼᱟ᱾ ᱯᱟᱨᱫᱟ ᱦᱚᱸᱢ ᱵᱮᱱᱟᱣ ᱫᱟᱲᱮᱭᱟᱜᱼᱟ᱾ ᱠᱷᱤᱲᱠᱤ ᱤᱭᱟᱹ ᱦᱚᱸ᱾ ᱟᱨ ᱵᱟᱢ ᱠᱩᱥᱤᱭᱟᱜ ᱠᱷᱟᱱ ᱡᱟᱹᱠᱤᱴ ᱦᱚᱸᱢ ᱵᱮᱱᱟᱣ ᱫᱟᱲᱮᱭᱟᱜᱼᱟ᱾ ᱢᱟ᱾ ᱚᱱᱟ ᱞᱟᱹᱜᱤᱫ 200᱾ ᱛᱤᱱᱟᱹᱜ ᱰᱷᱮᱨ ᱟᱭᱰᱤᱭᱟ ᱠᱚ ᱮᱢᱚᱜ ᱠᱟᱱᱟ᱾ ᱵᱟᱨᱭᱟ ᱡᱟᱹᱠᱤᱴ ᱦᱩᱭᱩᱜᱼᱟ᱾ ᱦᱟᱱᱟᱛᱮ ᱱᱟᱣᱟ, ᱦᱟᱱᱟᱛᱮ ᱱᱟᱣᱟ ᱵᱮᱱᱟᱣ ᱫᱟᱲᱮᱭᱟᱜᱼᱟ᱾ ᱛᱤᱱᱟᱹᱜ ᱰᱷᱮᱨ ᱟᱭᱰᱤᱭᱟ ᱠᱚ ᱮᱢᱚᱜ ᱠᱟᱱᱟ ᱡᱚᱛᱚ᱾ ᱟᱪᱪᱷᱟ᱾ ᱚᱱᱟ ᱞᱟᱹᱜᱤᱫ 200 ᱨᱩᱯᱤᱭᱟ᱾ ᱚᱠᱚᱭ ᱢᱮᱱᱟ, ᱥᱟᱢᱟᱱᱮᱢ ᱵᱮᱱᱟᱣ ᱫᱟᱲᱮᱭᱟᱜᱼᱟ᱾ ᱚᱠᱚᱭ ᱢᱮᱱᱟ ᱡᱟᱹᱠᱤᱴ ᱛᱮᱭᱟᱨ ᱯᱮ, ᱚᱠᱚᱭ ᱢᱮᱱᱟ ᱯᱟᱨᱫᱟ ᱛᱮᱭᱟᱨ ᱯᱮ, ᱚᱠᱚᱭ ᱢᱮᱱᱟ ᱪᱮᱫ? ᱟᱨ ᱱᱚᱣᱟ ᱫᱚ ᱪᱩᱲᱤ ᱠᱚ ᱠᱟᱱᱟ᱾ 40 ᱴᱟᱠᱟ᱾ ᱱᱚᱰᱮ ᱵᱤᱞ ᱮᱱᱟ 80 ᱴᱟᱠᱟ᱾ ᱦᱮᱸ᱾ ᱪᱮᱫ ᱠᱟᱱᱟ? ᱵᱟᱵᱟᱭ ᱠᱚᱭᱚᱜ᱾ ᱯᱟᱣᱰᱟᱨ᱾ ᱱᱩᱭ ᱦᱚᱸ 40 ᱴᱟᱠᱟ ᱢᱟ, ᱵᱟᱨᱭᱟ ᱨᱮ᱾ 60 ᱴᱟᱠᱟ ᱥᱮ ᱵᱟᱝ? ᱟᱫᱚ ᱦᱚᱯᱚᱱ ᱦᱚᱯᱚᱱ ᱡᱤᱱᱤᱥ᱾ 20-20᱾ ᱢᱟ᱾ ᱟᱭᱳ ᱦᱚᱸᱭ ᱧᱮᱞ ᱩᱛᱟᱹᱨᱟ, ᱢᱮᱱᱟ, "ᱪᱮᱫ ᱠᱟᱱᱟ ᱱᱚᱣᱟ ᱫᱚ?" ᱪᱮᱫ ᱠᱟᱱᱟ ᱱᱩᱱᱟᱹᱜ ᱫᱟᱢ? ᱠᱩᱲᱤ ᱦᱚᱯᱚᱱᱟᱜ ᱥᱟᱢᱟᱱ ᱦᱟᱛᱟᱣ ᱦᱚᱸ ᱵᱟᱭ ᱥᱟᱱᱟᱣᱮᱫᱼᱟ᱾ ᱩᱱᱟᱹᱜ ᱫᱟᱢ᱾ ᱵᱟᱢ ᱦᱟᱛᱟᱣ ᱜᱟᱱᱚᱜᱼᱟ᱾ ᱱᱚᱣᱟ ᱠᱤᱞᱤ 5 ᱴᱟᱠᱟ ᱡᱟᱭᱜᱟ 40 ᱴᱟᱠᱟ᱾ ᱢᱟᱥᱮ᱾ ᱢᱤᱫᱴᱤᱡ ᱠᱤᱞᱤ ᱯᱮ᱾ ᱥᱮᱫᱟᱭ ᱡᱟᱢᱟᱱᱟ ᱜᱮᱢ ᱧᱟᱢ ᱟᱠᱟᱫᱟ᱾ 20 ᱴᱟᱠᱟ, 20 ᱴᱟᱠᱟ ᱢᱤᱫᱴᱤᱡ ᱠᱞᱤᱯ᱾ ᱪᱮᱫ ᱠᱞᱤᱯ ᱮᱢ ᱞᱟᱜᱟᱣᱟ? ᱫᱟᱢ ᱫᱚ ᱩᱱᱟᱹᱜ ᱠᱟᱱ ᱜᱮᱭᱟ, ᱱᱤᱛᱚᱜ ᱦᱚᱸ ᱡᱟᱦᱟᱸ ᱫᱤᱞᱞᱤ ᱠᱚᱨᱮ ᱱᱚᱣᱟ ᱜᱮ ᱦᱟᱛᱟᱣ ᱢᱮᱥᱮ, 5 ᱴᱟᱠᱟ ᱜᱮ ᱫᱟᱢ᱾ ᱚᱱᱟ ᱠᱷᱚᱱ ᱫᱚ ᱠᱚᱞᱠᱟᱛᱟ ᱜᱮ ᱵᱮᱥᱟ, 5 ᱴᱟᱠᱟ ᱯᱟᱪᱷᱮ᱾ ᱟᱞᱮ 1000 ᱨᱩᱯᱤᱭᱟ ᱠᱷᱚᱨᱪᱟ ᱫᱚᱦᱚ ᱠᱟᱜ ᱢᱮ, ᱦᱤᱡᱩᱜ ᱥᱮᱱᱚᱜ᱾ ᱟᱫᱚ ᱯᱩᱨᱟᱹ ᱡᱷᱚᱞᱟ ᱦᱟᱛᱟᱣ ᱛᱮ ᱟᱹᱜᱩᱭ ᱢᱮ᱾ ᱤᱧ ᱚᱠᱟᱨᱮ ᱦᱟᱛᱟᱣ? ᱠᱚᱞᱠᱟᱛᱟᱧ ᱪᱟᱞᱟᱜᱼᱟ, ᱚᱸᱰᱮ ᱠᱷᱚᱱᱟᱜ ᱵᱟᱱᱟᱨᱚᱥᱤ ᱥᱟᱹᱲᱤᱧ ᱦᱟᱛᱟᱣ ᱛᱚᱨᱟᱭ ᱛᱮ ᱟᱨ ᱠᱞᱤᱯ ᱦᱚᱸᱧ ᱦᱟᱛᱟᱣ ᱛᱚᱨᱟᱭᱟ᱾ ᱟᱨ ᱵᱟᱹᱧ ᱦᱟᱛᱟᱣᱟ, ᱟᱹᱰᱤ ᱰᱷᱮᱨ ᱵᱤᱞ᱾ ᱱᱚᱣᱟ ᱡᱚᱛᱚ ᱠᱚᱛᱮ ᱥᱟᱢᱟᱱ 1000 ᱴᱟᱠᱟ ᱵᱤᱞ ᱦᱩᱭᱩᱜᱼᱟ᱾ ᱥᱮ ᱱᱩᱭ 200 ᱴᱟᱠᱟ, 200 ᱴᱟᱠᱟ᱾ ᱟᱫᱚ ᱞᱩᱜᱽᱲᱤ ᱱᱟᱯᱟᱭᱟ, 200 ᱴᱟᱠᱟ, 200 ᱴᱟᱠᱟ ᱞᱮᱠᱷᱟᱱ ᱞᱩᱜᱽᱲᱤ ᱱᱟᱯᱟᱭᱟ᱾ ᱫᱟᱢ ᱦᱤᱥᱟᱹᱵ ᱛᱮ ᱠᱣᱟᱞᱤᱴᱤ ᱱᱚᱣᱟ ᱵᱮᱥᱟ᱾ ᱟᱹᱰᱤ ᱢᱚᱡᱟ ᱜᱮᱭᱟ᱾ ᱠᱩᱥᱤ ᱵᱟᱭ ᱠᱩᱥᱤᱭᱟᱜᱼᱟ᱾ ᱟᱨ ᱚᱱᱟ 100 ᱨᱩᱯᱤᱭᱟ ᱞᱟ ᱫᱚ ᱤᱭᱟᱹ ᱚᱰᱚᱠᱚᱜᱼᱟ᱾ ᱚᱰᱚᱠᱚᱜᱼᱟ, 100 ᱨᱩᱯᱤᱭᱟ ᱞᱟ ᱚᱰᱚᱠᱚᱜᱼᱟ᱾ ᱥᱟᱥᱛᱟ ᱜᱮᱭᱟ, ᱯᱩᱪᱷᱩᱨᱤ ᱜᱮᱭᱟ, ᱱᱩᱭ ᱞᱟᱹᱭᱟ ᱟᱹᱰᱤ ᱫᱟᱢ ᱜᱮᱭᱟ, ᱥᱟᱥᱛᱟ ᱜᱮᱭᱟ᱾ ᱤᱧ ᱫᱚ ᱫᱟᱢ ᱜᱤᱧ ᱴᱷᱤᱠᱟᱹ ᱠᱮᱜᱼᱟ᱾ ᱡᱟᱦᱟᱸ ᱛᱤᱱᱟᱹᱜ ᱠᱚᱞᱠᱟᱛᱟ ᱨᱮᱫᱚ ᱥᱟᱥᱛᱟ ᱧᱟᱢᱚᱜᱼᱟ, ᱱᱤᱭᱟᱹ ᱠᱚ ᱛᱤᱱᱟᱹᱜ ᱫᱟᱢ? ᱚᱱᱟ ᱠᱚᱞᱠᱟᱛᱟ ᱵᱟᱝ ᱠᱟᱱᱟ ᱯᱩᱨᱟᱹ᱾ ᱱᱚᱣᱟ ᱩᱵ ᱡᱚᱢ ᱯᱮ᱾ ᱟᱹᱰᱤ ᱯᱨᱚᱴᱤᱱ ᱡᱤᱱᱤᱥ ᱠᱟᱱᱟ᱾ ᱯᱩᱨᱟᱹ ᱱᱮᱪᱟᱨᱟᱞ᱾ ᱵᱤᱱᱟᱹ ᱥᱟᱨᱟᱜ᱾ ᱵᱤᱱᱟᱹ ᱥᱟᱨᱟᱜ᱾ ᱠᱟᱹᱴᱤᱡ ᱠᱟᱹᱴᱤᱡ ᱟᱜ ᱦᱤᱡᱩᱜ ᱢᱮ᱾ ᱪᱮᱫ ᱩᱵ ᱧᱩᱛᱩᱢ ᱠᱚ ᱞᱟᱹᱭᱟ? ᱜᱩᱫᱟᱹ ᱩᱵ᱾ ᱜᱩᱫᱟᱹ ᱩᱵ ᱠᱟᱱᱟ᱾ ᱟᱫᱚ ᱟᱹᱞᱤᱧ ᱦᱟᱛᱟᱣ ᱵᱟᱹᱞᱤᱧ ᱵᱟᱰᱟᱭᱟ᱾ ᱪᱮᱫ ᱵᱤᱢᱟᱨ ᱦᱚᱸ ᱵᱟᱭ ᱧᱟᱢᱚᱜᱼᱟ᱾ ᱦᱮᱸᱫᱮ ᱩᱵ ᱢᱮᱱᱛᱮ ᱞᱤᱧ ᱦᱟᱛᱟᱣ ᱠᱮᱫ, ᱞᱮᱠᱤᱱ ᱱᱚᱣᱟ ᱫᱚ ᱦᱮᱸᱫᱮ ᱩᱵ ᱵᱟᱝ ᱠᱟᱱᱟ᱾ ᱩᱵ ᱠᱟᱱᱟ, ᱱᱤᱭᱟᱹ ᱥᱟᱨᱟ ᱩᱵ ᱵᱟᱞᱮ ᱡᱚᱢ ᱟᱠᱟᱫ, ᱟᱫᱚ ᱡᱚᱢ ᱦᱩᱭᱩᱜ ᱠᱟᱱᱟ᱾ ᱟᱫᱚ ᱯᱩᱨᱟᱹ ᱞᱚᱫᱚᱜ ᱠᱚ ᱪᱟᱵᱟ ᱠᱮᱫᱼᱟ᱾ ᱚᱱᱟ ᱫᱚ ᱩᱱᱟᱹᱜ ᱥᱟᱺᱜᱤᱧ ᱠᱷᱚᱱ ᱠᱚ ᱟᱹᱜᱩ ᱠᱟᱜᱼᱟ ᱛᱚ᱾ ᱟᱯᱮ ᱟᱞᱮ ᱵᱩᱨᱩ ᱜᱮ ᱵᱟᱯᱮ ᱛᱟᱲᱟᱢ ᱫᱟᱲᱮᱭᱟᱜᱼᱟ᱾ ᱵᱟᱝ ᱵᱟᱰᱟᱭ ᱦᱚᱲ ᱫᱚ ᱯᱮ ᱡᱚᱢᱟ, ᱪᱟᱞᱟᱣ ᱞᱮᱱᱠᱷᱟᱱ ᱜᱮ ᱩᱱᱟᱹᱜ ᱢᱟᱞᱟᱝ ᱜᱮᱭᱟ ᱵᱟᱹᱵᱩ᱾ ᱟᱪᱪᱷᱟ, ᱠᱟᱹᱴᱤᱡ ᱡᱟᱹᱯᱤᱫ ᱫᱟᱜᱟᱭ᱾ ᱪᱚᱞ, ᱨᱟᱱᱟ, ᱨᱟᱱᱟ᱾ ᱟᱨ ᱪᱮᱫ ᱤᱧ ᱟᱹᱜᱩ ᱠᱟᱜ, ᱧᱮᱞ ᱢᱮ ᱛᱩᱢᱫᱟᱜ ᱨᱮ ᱛᱤᱱᱟᱹᱜ ᱪᱮᱦᱨᱟ ᱫᱤᱥᱟᱹ ᱵᱟᱲᱟᱭ ᱢᱮᱥᱮ᱾